ᱚᱜ ᱫᱚ ᱜᱚ ᱫᱚ ᱵᱟᱝ ᱠᱟᱱᱟ, ᱟᱡ ᱫᱚ ᱡᱚ ᱫᱚ ᱵᱟᱝ ᱠᱟᱱᱟ, ᱩᱫ ᱫᱚ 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 ᱵᱟᱝ ᱠᱟᱱᱟ, ᱟᱨ ᱚᱵ ᱫᱚ ᱵᱚ ᱫᱚ ᱵᱟᱝ ᱠᱟᱱᱟ᱾ ᱦᱮᱸ ᱥᱮ ᱵᱟᱝ ᱠᱟᱱᱟ? ᱴᱷᱤᱠ ᱜᱮᱯᱮ ᱟᱸᱡᱚᱢᱮᱜᱼᱟ, ᱵᱟᱝ ᱠᱟᱱᱟ᱾ ᱪᱤᱠᱟᱹᱛᱮ ᱵᱟᱝ ᱠᱟᱱᱟ? ᱱᱚᱣᱟ ᱫᱚ ᱦᱩᱭᱩᱜ ᱠᱟᱱᱟ ᱚᱜ ᱠᱟᱱᱟ, ᱟᱡ ᱠᱟᱱᱟ, ᱩᱫ ᱠᱟᱱᱟ, ᱚᱵ ᱠᱟᱱᱟ᱾ ᱱᱚᱣᱟ ᱡᱩᱫᱤ ᱜᱚ, ᱡᱚ, ᱫᱚ, ᱵᱚ ᱯᱟᱲᱦᱟᱣᱟ, ᱢᱮᱱᱠᱷᱟᱱ ᱫᱚ ᱟᱹᱰᱤ ᱢᱟᱨᱟᱝ ᱢᱤᱥᱴᱮᱠᱚᱜᱼᱟ᱾ ᱪᱤᱠᱟᱹᱛᱮ? ᱱᱚᱣᱟ ᱵᱷᱤᱰᱤᱭᱳ ᱟᱹᱰᱤ ᱵᱤᱥᱛᱟᱨ ᱛᱮ ᱠᱟᱹᱴᱤᱡ ᱵᱚᱱ ᱧᱮᱞ ᱧᱚᱜᱟ, ᱮᱱᱠᱷᱟᱱ ᱫᱚ ᱱᱚᱣᱟ ᱠᱚᱧ ᱢᱮᱴᱟᱣ ᱧᱚᱜᱮᱜᱼᱟ, ᱦᱮᱸ ᱥᱮ᱾ ᱚᱱᱟ ᱜᱚᱡᱚ ᱫᱚᱵᱚ ᱠᱚᱫᱚ ᱵᱟᱝ ᱠᱟᱱᱟ, ᱜᱚᱡᱚ ᱫᱚᱵᱚ ᱠᱚᱫᱚ ᱵᱟᱝ᱾ ᱱᱚᱣᱟ ᱤᱫᱤ ᱠᱟᱛᱮ ᱜᱮ ᱛᱮᱦᱮᱧ ᱫᱚᱵᱚ ᱧᱮᱞᱮᱜᱼᱟ ᱴᱚᱯᱤᱠ ᱛᱮᱦᱮᱧ ᱫᱚ, ᱦᱮᱸ ᱥᱮ᱾ ᱡᱩᱫᱤ ᱟᱢ ᱜᱚ ᱡᱩᱫᱤ ᱚᱞ ᱥᱟᱱᱟᱭᱮᱫ ᱢᱮᱭᱟ, ᱮᱱᱠᱷᱟᱱ ᱫᱚ ᱟᱵᱚ ᱫᱮᱵᱽᱱᱟᱜᱽᱨᱤ ᱥᱮ ᱨᱳᱢᱟᱱ ᱫᱚ ᱚᱞᱪᱤᱠᱤ ᱟᱨ ᱚᱞᱪᱤᱠᱤ ᱫᱚ ᱵᱟᱝ ᱢᱮᱪᱤᱝᱚᱜᱼᱟ᱾ ᱟᱹᱰᱤ ᱟᱠᱟᱥ ᱯᱟᱛᱟᱞ ᱢᱮᱱᱟᱜ ᱟᱠᱟᱫᱟ᱾ ᱟᱵᱚᱣᱟᱜ ᱡᱟᱦᱟᱸ ᱛᱤᱱᱟᱹᱜ ᱢᱮᱱᱟᱜ ᱟᱠᱟᱫᱟ ᱥᱟᱵᱟᱫ ᱠᱚ ᱥᱮ ᱥᱚᱵᱫᱚ ᱠᱚᱵᱚᱱ ᱢᱮᱱ ᱮᱫᱟ, ᱚᱱᱟ ᱫᱚ ᱫᱮᱵᱽᱱᱟᱜᱽᱨᱤ ᱛᱮᱦᱚᱸ ᱵᱟᱝ ᱚᱞᱚᱜᱼᱟ, ᱤᱝᱞᱤᱥ ᱛᱮᱦᱚᱸ ᱵᱟᱝ ᱚᱞᱚᱜᱼᱟ, ᱦᱮᱸ ᱥᱮ᱾ ᱟᱫᱚ ᱱᱚᱣᱟ ᱫᱚ ᱢᱮᱱ ᱴᱚᱯᱤᱠ ᱨᱮ ᱵᱚ ᱦᱮᱡ ᱞᱮᱱᱜᱮ᱾ ᱟᱵᱚ ᱡᱟᱦᱟᱸ ᱜᱚ ᱵᱚ ᱢᱮᱱ ᱮᱫᱟ, ᱡᱚ, ᱫᱚ, ᱵᱚ, ᱱᱚᱣᱟ ᱥᱮ, ᱱᱚᱣᱟ ᱫᱚ ᱵᱟᱝ ᱠᱟᱱᱟ᱾ ᱜᱚᱡᱚ ᱫᱚ ᱵᱚ ᱠᱚᱫᱚ ᱵᱟᱝ ᱠᱟᱱᱟ᱾ ᱜᱚ ᱫᱚ ᱡᱩᱫᱤ ᱟᱢ ᱚᱞ ᱥᱟᱱᱟ ᱢᱮᱭᱟ, ᱯᱟᱲᱦᱟᱣ ᱥᱟᱱᱟ ᱢᱮᱭᱟ, ᱮᱱᱠᱷᱟᱱ ᱫᱚ ᱜᱚ ᱞᱟᱹᱜᱤᱫ ᱫᱚ ᱦᱩᱭᱩᱜ ᱠᱟᱱ ᱛᱟᱢᱟ ᱱᱚᱜᱼᱚᱭ ᱡᱮ ᱱᱩᱭ ᱪᱮᱫ ᱠᱟᱱᱟ? ᱱᱚᱰᱮ ᱱᱚᱣᱟ ᱚᱜ, ᱟᱡ, ᱩᱫ, ᱚᱵ, ᱱᱚᱣᱟ ᱫᱚᱢ ᱵᱷᱩᱞᱩᱜ ᱜᱮᱭᱟ᱾ ᱛᱟᱦᱚᱞᱮ ᱠᱷᱟᱱ ᱪᱮᱫ ᱪᱤᱠᱟᱹ ᱦᱩᱭᱩᱜᱼᱟ? ᱱᱚᱣᱟ ᱡᱩᱫᱤ ᱟᱢ ᱜᱚ ᱯᱟᱲᱦᱟᱣ ᱥᱟᱱᱟ ᱢᱮᱭᱟ, ᱮᱱᱠᱷᱟᱱ ᱫᱚ ᱱᱚᱰᱮ ᱟᱢ ᱚ ᱞᱟᱜᱟᱣᱟᱜ ᱢᱮ, ᱮᱱᱠᱷᱟᱱ ᱫᱚ ᱚᱱᱟ ᱫᱚ ᱜᱚ ᱵᱮᱱᱟᱜ ᱛᱟᱢᱟ᱾ ᱱᱚᱣᱟ ᱦᱚᱸ ᱟᱡ ᱨᱮ ᱚ ᱞᱟᱜᱟᱣᱟᱜ ᱢᱮ, ᱮᱱᱠᱷᱟᱱ ᱫᱚ ᱡᱚ ᱵᱮᱱᱟᱜ ᱛᱟᱢᱟ᱾ ᱩᱫ ᱨᱮ ᱚ ᱞᱟᱜᱟᱣᱟᱜ ᱢᱮ, ᱛᱚᱵᱮᱱᱟ ᱫᱚ ᱵᱮᱱᱟᱜ ᱛᱟᱢᱟ᱾ ᱚᱵ ᱨᱮ ᱚ ᱞᱟᱜᱟᱣᱟᱜ ᱢᱮ, ᱛᱚᱵᱮᱱᱟ ᱵᱚ ᱵᱮᱱᱟᱜ ᱛᱟᱢᱟ᱾ ᱦᱮᱸ ᱥᱮ? ᱵᱟᱝ ᱴᱷᱤᱠᱟᱹᱜ ᱠᱟᱱᱟ? ᱱᱤᱛᱚᱜ ᱴᱷᱤᱠᱟᱹᱜᱼᱟ᱾ ᱪᱤᱠᱟᱹᱛᱮ? ᱟᱢ ᱱᱚᱰᱮ ᱧᱮᱞ ᱢᱮ, ᱱᱚᱣᱟ ᱪᱮᱫ ᱠᱟᱱᱟ? ᱜᱚ ᱠᱟᱱᱟ, ᱜᱚ ᱠᱟᱱᱟ, ᱱᱚᱣᱟ ᱡᱚ ᱠᱟᱱᱟ, ᱱᱚᱣᱟ ᱫᱚ ᱠᱟᱱᱟ, ᱱᱚᱣᱟ ᱵᱚ ᱠᱟᱱᱟ᱾ ᱦᱮᱸ ᱥᱮ? ᱟᱨ ᱡᱩᱫᱤ ᱵᱚᱱ ᱞᱟᱹᱭᱟ ᱱᱚᱣᱟ ᱜᱚ, ᱱᱚᱣᱟ ᱡᱚ, ᱱᱚᱣᱟ ᱫᱚ ᱵᱚ, ᱵᱷᱩᱞᱩᱜᱼᱟ᱾ ᱪᱤᱠᱟᱹᱛᱮ? ᱱᱚᱣᱟ ᱟᱢ ᱧᱮᱞ ᱢᱮ ᱵᱷᱟᱹᱜᱤ ᱴᱷᱤᱠ, ᱱᱚᱣᱟ ᱪᱮᱫ ᱠᱟᱱᱟ? ᱜᱚ ᱠᱟᱱᱟ ᱥᱮ? ᱟᱨ ᱡᱩᱫᱤᱢ ᱞᱟᱹᱭᱟ ᱱᱚᱣᱟ ᱜᱚ ᱠᱟᱱᱟ, ᱵᱷᱩᱞᱩᱜᱼᱟ᱾ ᱜᱚ ᱫᱚ ᱦᱩᱭᱩᱜ ᱠᱟᱱᱟ ᱱᱚᱣᱟ ᱠᱟᱱᱟ, ᱱᱤᱱᱟᱹᱝ ᱴᱷᱤᱠᱟᱹᱭᱮᱱᱟ? ᱱᱚᱰᱮ ᱱᱤᱱᱟᱹᱝ ᱵᱟᱰᱟᱭᱚᱜ ᱠᱟᱱᱟ, ᱱᱚᱣᱟ ᱡᱟᱦᱟᱸ ᱜᱚ, ᱱᱚᱰᱮ ᱫᱚ ᱟᱨᱦᱚᱸ ᱪᱮᱫ ᱪᱚ ᱢᱮᱱᱟᱜ ᱟᱠᱟᱫᱟ ᱱᱚᱣᱟ ᱵᱷᱤᱛᱤᱨ ᱨᱮ, ᱛᱚᱵᱮᱱᱟ ᱱᱚᱣᱟ ᱫᱚ ᱵᱮᱱᱟᱣ ᱟᱠᱟᱱᱟ᱾ ᱪᱮᱫ ᱢᱮᱱᱟᱜ ᱟᱠᱟᱫᱟ? ᱚ ᱢᱮᱱᱟᱜᱼᱟ, ᱛᱚᱵᱮᱱᱟ ᱱᱚᱣᱟ ᱫᱚ ᱜᱚ ᱵᱮᱱᱟᱣ ᱟᱠᱟᱱᱟ᱾ ᱚᱱᱠᱟᱜᱮ ᱟᱢ ᱜᱚ ᱡᱩᱫᱤ ᱯᱟᱲᱦᱟᱣ ᱥᱟᱱᱟ ᱢᱮᱭᱟ, ᱱᱚᱰᱮ ᱚ ᱥᱮᱞᱮᱫᱟᱜ ᱢᱮ, ᱮᱱᱠᱷᱟᱱ ᱫᱚ ᱱᱚᱣᱟ ᱫᱚ ᱚᱜ, ᱚ, ᱜᱚ ᱵᱮᱱᱟᱜᱼᱟ, ᱟᱨ ᱵᱟᱠᱷᱟᱱ ᱫᱚ ᱚᱜ ᱨᱮᱜᱮ ᱛᱟᱦᱮᱱᱟ᱾ ᱴᱷᱤᱠ ᱜᱮᱭᱟ? ᱚᱱᱠᱟᱜᱮ ᱱᱚᱣᱟ ᱡᱩᱫᱤ ᱟᱢ ᱡᱚ ᱯᱟᱲᱦᱟᱣ ᱥᱟᱱᱟ ᱢᱮᱭᱟ, ᱱᱚᱣᱟ ᱡᱩᱫᱤ ᱡᱚᱢ ᱵᱚ